ᱥᱟᱱᱟᱢ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱣᱤᱱᱰᱳᱡᱽ PC ᱟᱨ ᱵᱟᱝ ᱞᱮᱯᱴᱚᱯ ᱞᱟᱹᱜᱤᱫ ᱛᱮ ᱢᱚᱬᱮ ᱜᱚᱴᱟᱝ ᱥᱠᱨᱤᱱ ᱨᱮᱠᱚᱨᱰᱤᱝ ᱮᱯᱞᱤᱠᱮᱥᱚᱱ ᱟᱨ ᱵᱟᱝ ᱥᱚᱯᱷᱴᱣᱮᱭᱟᱨ ᱟᱹᱜᱩ ᱠᱟᱛᱮ ᱤᱧ ᱦᱮᱡ ᱟᱠᱟᱱᱟ, ᱚᱱᱟ ᱦᱚᱸ ᱵᱤᱱᱟᱹ ᱣᱟᱴᱟᱨᱢᱟᱨᱠ, ᱣᱤᱫᱟᱣᱩᱴ ᱣᱟᱴᱟᱨᱢᱟᱨᱠ ᱟᱨ ᱯᱷᱨᱤ ᱥᱠᱨᱤᱱ ᱨᱮᱠᱚᱨᱰᱤᱝ᱾ ᱛᱚ ᱚᱱᱟ ᱦᱚᱸ ᱢᱤᱢᱤᱫᱴᱟᱝ ᱛᱮᱵᱚᱱ ᱧᱮᱞᱟ᱾ ᱛᱚᱵᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱵᱚᱱ ᱪᱟᱞᱟᱣ ᱞᱮᱱ ᱜᱮ ᱠᱨᱳᱢ ᱵᱨᱟᱣᱡᱟᱨ ᱛᱮ᱾ ᱠᱨᱳᱢ ᱵᱨᱟᱣᱡᱟᱨ ᱨᱮ ᱦᱮᱡ ᱠᱟᱛᱮ ᱱᱚᱰᱮ ᱵᱚᱱ ᱚᱞᱟ ᱳᱠᱮᱢ ᱥᱠᱨᱤᱱ ᱨᱮᱠᱚᱨᱰᱤᱝ᱾ ᱱᱚᱣᱟ ᱵᱚᱱ ᱚᱞ ᱞᱮᱠᱷᱟᱱ ᱜᱮ ᱦᱤᱡᱩᱜᱼᱟ ᱳᱠᱮᱢ ᱥᱠᱨᱤᱱ ᱨᱮᱠᱚᱨᱰᱤᱝ᱾ ᱱᱚᱜᱼᱚ ᱱᱚᱰᱮ ᱯᱮ ᱧᱮᱞᱮᱜᱼᱟ, ᱱᱚᱜᱼᱚᱭ ᱱᱚᱣᱟ ᱪᱮᱛᱟᱱ ᱨᱮᱵᱚᱱ ᱠᱞᱤᱠᱟ᱾ ᱠᱞᱤᱠ ᱞᱮᱠᱷᱟᱱ ᱜᱮ ᱱᱚᱜᱼᱚᱭ ᱦᱤᱡᱩᱜ ᱠᱟᱱᱟ, ᱱᱚᱜᱼᱚᱭ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱟᱨ ᱱᱚᱜᱼᱚ ᱱᱚᱰᱮ ᱞᱟᱛᱟᱨ ᱨᱮ ᱚᱞ ᱟᱠᱟᱱ ᱰᱟᱣᱩᱱᱞᱳᱰ, ᱱᱚᱰᱮ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚ ᱱᱚᱰᱮ ᱯᱮ ᱧᱮᱞᱮᱜᱼᱟ, ᱱᱚᱜᱼᱚ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱱᱚᱜᱼᱚ ᱱᱚᱰᱮ ᱠᱷᱚᱱ ᱯᱮ ᱰᱟᱣᱩᱱᱞᱳᱰ ᱫᱟ᱾ ᱛᱚ ᱟᱹᱞᱤᱧ ᱫᱚᱞᱤᱧ ᱰᱟᱣᱩᱱᱞᱳᱰ ᱟᱠᱟᱫᱼᱟ, ᱛᱚ ᱚᱱᱟ ᱜᱮ ᱱᱟᱦᱟᱜ ᱞᱤᱧ ᱫᱮᱠᱷᱟᱣ ᱟᱯᱮᱭᱟ᱾ ᱱᱚᱰᱮ ᱞᱤᱧ ᱢᱤᱱᱤᱢᱟᱭᱤᱡ ᱮᱜᱼᱟ, ᱢᱤᱱᱤᱢᱟᱭᱤᱡ ᱮᱜᱼᱟ ᱞᱤᱧ, ᱚᱱᱟ ᱞᱤᱧ ᱰᱟᱣᱩᱱᱞᱳᱰ ᱟᱠᱟᱫ, ᱱᱚᱰᱮ ᱠᱷᱚᱱ ᱠᱞᱤᱠᱟ᱾ ᱱᱚᱜᱼᱚ ᱱᱚᱝᱠᱟ ᱦᱤᱡᱩᱜᱼᱟ᱾ ᱱᱚᱰᱮ ᱟᱯᱮ ᱯᱮ ᱥᱮᱴᱤᱝ ᱫᱟᱲᱮᱭᱟᱜᱼᱟ, ᱢᱮᱱᱩ ᱚᱯᱥᱚᱱ᱾ ᱱᱚᱜᱼᱚ ᱱᱚᱰᱮ ᱚᱱᱟ ᱫᱚ ᱣᱮᱵ ᱠᱮᱢ ᱨᱮᱭᱟᱜ, ᱡᱩᱫᱤ ᱯᱮ ᱤᱭᱟᱹ ᱟᱠᱟᱫ ᱱᱚᱣᱟ ᱵᱷᱟᱨᱪᱩᱣᱟᱞ ᱣᱮᱵ ᱠᱮᱢ ᱠᱚ ᱢᱮᱱᱟᱜᱼᱟ ᱮᱴᱟᱜᱟᱜ, ᱮᱱᱠᱷᱟᱱ ᱦᱚᱸᱯᱮ ᱤᱭᱟᱹ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱞᱮᱯᱴᱚᱯ ᱨᱮ ᱡᱟᱦᱟᱸ ᱢᱮᱱᱟᱜᱼᱟ ᱰᱤᱯᱷᱚᱞᱴ, ᱵᱟᱭ ᱰᱤᱯᱷᱚᱞᱴ, ᱚᱱᱟ ᱦᱚᱸᱯᱮ ᱤᱭᱩᱡᱽ ᱫᱟᱲᱮᱭᱟᱜᱼᱟ᱾ ᱣᱮᱵ ᱠᱮᱢ ᱦᱚᱸᱯᱮ ᱤᱭᱟᱹ ᱫᱟᱲᱮᱭᱟᱜᱼᱟ᱾ ᱟᱯᱮᱭᱟᱜ ᱵᱷᱤᱰᱤᱭᱳ ᱠᱮᱯᱪᱟᱨ ᱦᱚᱸᱯᱮ ᱠᱮᱯᱪᱟᱨ ᱫᱟᱲᱮᱭᱟᱜᱼᱟ ᱟᱯᱮᱭᱟᱜ᱾ ᱛᱟᱨᱯᱚᱨᱮ ᱱᱚᱰᱮ ᱟᱨᱦᱚᱸ ᱟᱹᱰᱤ ᱜᱟᱱ ᱥᱮᱴᱤᱝ ᱢᱮᱱᱟᱜᱼᱟ, ᱚᱯᱥᱚᱱ ᱨᱮ ᱠᱞᱤᱠ ᱠᱟᱛᱮ ᱱᱚᱜᱼᱚ ᱱᱚᱰᱮ ᱨᱮᱠᱚᱨᱰ ᱨᱮ ᱱᱚᱜᱼᱚᱭ ᱠᱚᱨᱥᱚᱨ ᱦᱚᱸᱯᱮ, ᱟᱯᱮᱭᱟᱜ ᱱᱩᱭ ᱡᱟᱦᱟᱸᱭ ᱠᱚᱨᱥᱚᱨ, ᱱᱚᱣᱟ ᱨᱮᱭᱟᱜ ᱦᱚᱸ ᱨᱮᱠᱚᱨᱰᱚᱜᱼᱟ᱾ ᱚᱠᱟ ᱡᱟᱭᱜᱟ ᱨᱮ ᱚᱱᱟ ᱛᱟᱨᱯᱚᱨᱮ ᱯᱷᱨᱮᱢ ᱨᱮᱴ, ᱱᱚᱣᱟ ᱯᱮ ᱤᱭᱟᱹ ᱫᱟᱲᱮᱭᱟᱜᱼᱟ, ᱠᱳᱣᱟᱞᱤᱴᱤ ᱦᱟᱭ ᱞᱳ ᱫᱟᱲᱮᱭᱟᱜᱼᱟ ᱯᱮ᱾ ᱱᱚᱰᱮ ᱟᱹᱰᱤ ᱜᱟᱱ ᱢᱮᱱᱟᱜᱼᱟ, ᱯᱷᱨᱮᱢ ᱨᱮᱴ ᱦᱚᱸ ᱱᱚᱰᱮ ᱯᱮ ᱠᱚᱢ ᱰᱷᱮᱨ ᱫᱟᱲᱮᱭᱟᱜᱼᱟ᱾ ᱛᱟᱨᱯᱚᱨᱮ ᱱᱚᱰᱮ ᱨᱤᱡᱚᱞᱩᱥᱚᱱ ᱠᱚᱢᱯᱮᱴᱤᱵᱤᱞᱤᱴᱤ, ᱱᱚᱰᱮ ᱟᱹᱰᱤ ᱜᱟᱱ ᱥᱮᱴᱤᱝ ᱢᱮᱱᱟᱜᱼᱟ, ᱱᱚᱣᱟ ᱨᱮᱦᱚᱸ ᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱱᱚᱣᱟ ᱦᱚᱸᱯᱮ ᱫᱚᱦᱚ ᱫᱟᱲᱮᱭᱟᱜᱼᱟ, ᱠᱚᱱᱥᱴᱟᱱᱴ ᱯᱷᱨᱮᱢ ᱨᱮᱴ ᱱᱚᱝᱠᱟ ᱦᱚᱸᱯᱮ ᱫᱚᱦᱚ ᱫᱟᱲᱮᱭᱟᱜᱼᱟ᱾ ᱛᱟᱨᱯᱚᱨᱮ ᱜᱮᱢ ᱦᱚᱸᱯᱮ ᱨᱮᱠᱚᱨᱰᱤᱝ ᱫᱟᱲᱮᱭᱟᱜᱼᱟ, ᱜᱮᱢ᱾ ᱛᱟᱨᱯᱚᱨᱮ ᱨᱤᱥᱟᱭᱤᱡᱽ ᱫᱟᱲᱮᱭᱟᱜᱼᱟ ᱯᱮ ᱱᱚᱰᱮ, ᱚᱠᱟ ᱱᱟᱦᱟᱜ ᱯᱷᱩᱞ HD ᱪᱮ HD, ᱱᱚᱰᱮ ᱟᱹᱰᱤ ᱜᱟᱱ ᱢᱮᱱᱟᱜᱼᱟ᱾ ᱱᱚᱜᱼᱚᱭ ᱚᱠᱟ ᱨᱮᱥᱤᱭᱳ ᱵᱷᱤᱰᱤᱭᱳ ᱱᱟᱦᱟᱜ ᱯᱮ ᱨᱮᱠᱚᱨᱰ ᱥᱟᱱᱟᱭᱮᱫ ᱯᱮᱭᱟ, ᱚᱱᱟ ᱯᱮ ᱤᱭᱟᱹ ᱫᱟᱲᱮᱭᱟᱜᱼᱟ, ᱱᱚᱰᱮ ᱠᱷᱚᱱ ᱯᱮ ᱪᱩᱡᱽ ᱫᱟᱲᱮᱭᱟᱜᱼᱟ᱾ ᱛᱟᱨᱯᱚᱨᱮ ᱨᱮᱠᱚᱨᱰᱤᱝ ᱮᱨᱤᱭᱟ, ᱱᱚᱰᱮ ᱠᱚᱨᱥᱚᱨ ᱰᱨᱟᱜᱽ ᱨᱮᱠᱚᱨᱰᱤᱝ ᱮᱨᱤᱭᱟ, ᱱᱚᱣᱟ ᱠᱚᱯᱮ ᱦᱟᱭᱤᱰ ᱫᱟᱲᱮᱭᱟᱜᱼᱟ᱾ Recording area, mini control of recording area, ᱱᱚᱣᱟ ᱠᱚᱯᱮ ᱤᱭᱟᱹ ᱫᱟᱲᱮᱭᱟᱜᱼᱟ᱾ ᱛᱟᱨᱯᱚᱨᱮ ᱥᱟᱣᱩᱱᱰ ᱨᱮᱯᱮ ᱧᱮᱞ ᱫᱟᱲᱮᱭᱟᱜ ᱠᱷᱟᱱ, ᱱᱚᱣᱟ ᱱᱚᱰᱮ ᱥᱴᱮᱨᱤᱭᱳ, ᱱᱚᱣᱟ 1+2 ᱜᱮ ᱛᱟᱦᱮᱱᱟ᱾ ᱛᱟᱨᱯᱚᱨᱮ ᱠᱮᱯᱪᱚᱨ, ᱠᱚᱨᱥᱚᱨ ᱨᱮᱭᱟᱜ ᱠᱮᱯᱪᱚᱨ ᱦᱚᱸ ᱯᱮ ᱠᱮᱯᱪᱚᱨ ᱫᱟᱲᱮᱭᱟᱜᱼᱟ ᱱᱚᱰᱮ᱾ GIF, ᱱᱚᱣᱟ ᱯᱮ ᱵᱮᱱᱟᱣ ᱫᱟᱲᱮᱭᱟᱜᱼᱟ, GIF, graphic interchange. ᱛᱟᱨᱯᱚᱨᱮ ᱦᱚᱴ ᱠᱤ, ᱱᱚᱣᱟ ᱦᱚᱸ ᱱᱚᱜᱼᱚ ᱱᱟ ᱛᱮᱯᱮ ᱥᱚᱨᱴᱠᱟᱴ ᱠᱤ ᱦᱚᱸᱯᱮ ᱤᱭᱟᱹ ᱫᱟᱲᱮᱭᱟᱜᱼᱟ, ᱨᱮᱠᱚᱨᱰᱤᱝ ᱞᱟᱹᱜᱤᱫ, ᱯᱚᱡᱽ ᱞᱟᱹᱜᱤᱫ, ᱠᱮᱯᱪᱚᱨ᱾ ᱤᱯᱷᱮᱠᱴ, ᱢᱟᱣᱩᱥ ᱱᱚᱜᱼᱚ ᱱᱩᱭ ᱚᱱᱠᱟ ᱢᱤᱫᱴᱟᱝ ᱦᱟᱭᱞᱟᱭᱤᱴ ᱤᱭᱮᱞᱳ ᱠᱟᱞᱟᱨ ᱦᱤᱡᱩᱜᱼᱟ, ᱱᱚᱣᱟ ᱯᱮ ᱥᱮᱬᱟ ᱦᱩᱰᱤᱧ ᱫᱟᱲᱮᱭᱟᱜᱼᱟ᱾ ᱛᱟᱨᱯᱚᱨ ᱥᱮᱵᱷ ᱯᱮ ᱥᱮᱵᱷ ᱫᱟᱲᱮᱭᱟᱜᱼᱟ᱾ ᱛᱟᱨᱯᱚᱨᱮ ᱣᱟᱴᱟᱨᱢᱟᱨᱠ ᱦᱚᱸ ᱱᱚᱰᱮ ᱯᱮ ᱮᱰ ᱫᱟᱲᱮᱭᱟᱜᱼᱟ ᱯᱮ᱾ ᱱᱚᱰᱮ ᱡᱩᱫᱤ ᱯᱮ ᱤᱭᱟᱹᱭᱟ, ᱱᱚᱰᱮ ᱯᱷᱟᱭᱤᱞ ᱠᱷᱚᱱ ᱯᱮ ᱟᱹᱜᱩᱭᱟ ᱣᱟᱴᱟᱨᱢᱟᱨᱠ, ᱟᱯᱮ ᱤᱭᱩᱴᱤᱭᱩᱵ ᱪᱮᱱᱮᱞ ᱨᱮᱭᱟᱜ ᱞᱳᱜᱳ ᱟᱨ ᱵᱟᱠᱷᱟᱱ ᱡᱟᱦᱟᱱᱟᱜ ᱜᱮ ᱢᱤᱫᱴᱟᱝ ᱣᱟᱴᱟᱨᱢᱟᱨᱠ ᱯᱮ ᱮᱢ ᱫᱟᱲᱮᱭᱟᱜᱼᱟ᱾ ᱛᱟᱨᱯᱚᱨᱮ ᱣᱮᱵ ᱠᱮᱢ, ᱱᱚᱣᱟ ᱵᱟᱭ ᱰᱤᱯᱷᱚᱞᱴ ᱞᱮᱯᱴᱚᱯ ᱨᱮ ᱟᱨ ᱵᱟᱝᱠᱷᱟᱱ ᱫᱚ ᱵᱷᱟᱨᱪᱩᱣᱟᱞ ᱠᱮᱢᱮᱨᱟ ᱡᱟᱦᱟᱱᱟᱜ ᱜᱮᱯᱮ ᱤᱭᱩᱡᱽ ᱫᱟᱲᱮᱭᱟᱜᱼᱟ, ᱚᱱᱟ ᱦᱚᱸᱯᱮ ᱤᱭᱟᱹ ᱫᱟᱲᱮᱭᱟᱜᱼᱟ᱾ ᱱᱚᱣᱟ ᱯᱮ ᱧᱮᱞ ᱠᱮᱜᱼᱟ᱾ ᱛᱟᱯᱚᱨᱮ ᱱᱚᱜᱼᱚ ᱱᱚᱰᱮ ᱱᱟᱦᱟᱜ, ᱱᱚᱜᱼᱚ ᱱᱚᱰᱮ ᱨᱮᱠᱚᱨᱰᱤᱝ ᱟᱯᱮ, ᱥᱠᱨᱤᱱ ᱨᱮᱠᱚᱨᱰᱤᱝ᱾ ᱱᱚᱰᱮ ᱨᱮᱠᱚᱨᱰᱤᱝ ᱟᱯᱮ, ᱨᱮᱠᱚᱨᱰᱤᱝ ᱵᱚᱴᱚᱱ ᱨᱮᱯᱮ ᱠᱞᱤᱠᱟ, ᱨᱮᱠᱚᱨᱰᱤᱝ ᱮᱛᱚᱦᱚᱵᱚᱜᱼᱟ᱾ ᱱᱚᱣᱟ ᱫᱚᱯᱮ ᱢᱤᱱᱤᱢᱟᱭᱤᱡᱟ᱾ ᱥᱟᱣᱩᱱᱰ ᱥᱩᱢᱩᱝ ᱦᱚᱸᱯᱮ ᱨᱮᱠᱚᱨᱰᱤᱝ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱜᱼᱟ, ᱟᱫᱚ ᱟᱯᱮ ᱫᱚ ᱵᱟᱯᱮ ᱧᱮᱞᱚᱜᱼᱟ᱾ ᱱᱚᱰᱮ ᱚᱯᱥᱚᱱ ᱱᱚᱰᱮ ᱞᱤᱧ ᱯᱩᱡᱟ, ᱯᱞᱚᱡᱽ ᱠᱟᱛᱮ ᱱᱚᱰᱮ ᱳᱯᱚᱱ ᱟᱯᱮ, ᱱᱚᱜᱼᱚ ᱱᱚᱰᱮ ᱦᱮᱡ ᱮᱱᱟ, ᱱᱚᱜᱼᱚ ᱱᱟ ᱨᱮᱠᱚᱨᱰᱤᱝ ᱮᱱᱟ, ᱱᱚᱜᱼᱚᱭ ᱛᱟᱨᱟ ᱯᱮ ᱧᱮᱞᱮᱜᱼᱟ᱾ ᱟᱨ ᱣᱮᱵ ᱠᱮᱢ ᱡᱩᱫᱤ ᱨᱮᱠᱚᱨᱰᱤᱝ ᱥᱟᱱᱟᱭᱮᱫ ᱯᱮᱭᱟ, ᱱᱚᱰᱮ ᱱᱟᱦᱟᱜ ᱱᱚᱣᱟ ᱞᱤᱧ ᱰᱤᱞᱤᱴ ᱜᱤᱰᱤ ᱠᱟᱜ ᱠᱟᱱᱟ᱾ ᱱᱚᱰᱮ ᱨᱮᱠᱚᱨᱰᱤᱝ, ᱱᱚᱰᱮ ᱢᱮᱱᱩ ᱨᱮᱵᱚᱱ ᱥᱮᱴᱤᱝᱟ, ᱚᱯᱥᱚᱱ ᱮᱰ, ᱱᱚᱜᱼᱚ ᱱᱚᱰᱮ ᱣᱮᱵ ᱠᱮᱢ, ᱱᱚᱰᱮ ᱚᱠᱟ ᱯᱚᱡᱤᱥᱚᱱ ᱨᱮᱯᱮ ᱫᱚᱦᱚᱭᱟ ᱣᱮᱵ ᱠᱮᱢ, ᱱᱚᱛᱮ ᱨᱟᱭᱤᱴ ᱥᱮᱫ ᱨᱮ ᱫᱚᱦᱚ ᱥᱟᱱᱟᱭᱮᱫ ᱞᱤᱧᱟ᱾ ᱛᱟᱯᱚᱨᱮ ᱱᱚᱣᱟ ᱦᱚᱸ ᱛᱤᱱᱟᱹᱜ ᱢᱟᱨᱟᱝ ᱥᱟᱭᱤᱡᱽ, ᱚᱱᱟ ᱦᱚᱸᱯᱮ ᱤᱭᱟᱹ ᱫᱟᱲᱮᱭᱟᱜᱼᱟ᱾ ᱱᱚᱜᱼᱚ ᱱᱚᱣᱟ ᱞᱤᱧ ᱤᱭᱟᱹᱭᱮᱫᱼᱟ, ᱳᱠᱮ᱾ ᱱᱤᱛᱚᱜ ᱱᱚᱰᱮ ᱨᱮᱠᱚᱨᱰᱤᱝ ᱟᱵᱚᱱ᱾ ᱱᱚᱣᱟ ᱨᱮᱠᱚᱨᱰᱤᱝ ᱪᱟᱹᱞᱩᱭᱮᱱᱟ, ᱱᱚᱣᱟ ᱞᱮᱯᱴᱚᱯ ᱯᱤᱥᱤ ᱨᱮᱭᱟᱜ ᱣᱮᱵ ᱠᱮᱢ ᱚᱱ ᱮᱱᱟ᱾ ᱱᱤᱛᱚᱜ ᱯᱮ ᱧᱮᱞ ᱫᱟᱲᱮᱭᱟᱜᱼᱟ, ᱱᱤᱛᱚᱜ ᱱᱚᱰᱮ ᱱᱟᱦᱟᱜ ᱞᱤᱧ ᱯᱚᱡᱽ ᱮᱜᱼᱟ, ᱥᱴᱚᱯ ᱮᱜᱼᱟ ᱞᱤᱧ᱾ ᱱᱚᱰᱮ ᱞᱤᱧ ᱳᱯᱚᱱᱮᱜᱼᱟ, ᱟᱵᱚᱱ ᱢᱮᱠᱥᱤᱢᱟᱭᱤᱡᱽ ᱞᱮᱜᱮ᱾ ᱱᱚᱜᱼᱚᱭ ᱛᱟᱨᱟ ᱱᱚᱜᱼᱚ ᱱᱚᱰᱮ ᱦᱮᱡ ᱮᱱᱟ ᱣᱮᱵ ᱠᱮᱢ᱾ ᱩᱱᱟᱹᱜ ᱠᱞᱤᱭᱟᱨ ᱵᱟᱝ ᱦᱤᱡᱩᱜ ᱠᱟᱱᱟ, ᱞᱮᱯᱴᱚᱯ ᱨᱮᱭᱟᱜ ᱟᱹᱰᱤ ᱠᱚᱢ ᱤᱭᱟᱹ ᱜᱮᱭᱟ ᱥᱮ᱾ ᱱᱚᱜᱼᱚᱭ ᱯᱮ ᱧᱮᱞ ᱠᱮᱜᱼᱟ, ᱛᱚ ᱱᱚᱝᱠᱟ ᱦᱤᱡᱩᱜᱼᱟ᱾ ᱛᱚ ᱱᱚᱣᱟ ᱯᱮ ᱧᱮᱞ ᱠᱮᱜᱼᱟ᱾ ᱛᱚᱵᱮ ᱛᱚ ᱟᱨ ᱢᱤᱫᱴᱟᱝ ᱥᱠᱨᱤᱱ ᱨᱮᱠᱚᱨᱰᱤᱝ ᱵᱚᱱ ᱧᱮᱞᱟ᱾ ᱫᱮᱞᱟ ᱵᱚᱱ ᱪᱟᱞᱟᱣ ᱞᱮᱱ ᱜᱮ ᱱᱤᱛᱚᱜ ᱫᱚ ᱠᱨᱳᱢ ᱵᱨᱟᱣᱡᱟᱨ ᱛᱮ᱾ ᱛᱚ ᱜᱟᱛᱮ ᱠᱚ, ᱫᱮᱞᱟ ᱛᱚᱵᱮ ᱫᱚ ᱟᱨ ᱢᱤᱫᱴᱟᱝ ᱥᱠᱨᱤᱱ ᱨᱮᱠᱚᱨᱰ ᱵᱚᱱ ᱧᱮᱞᱟ, ᱥᱠᱨᱤᱱ ᱨᱮᱠᱚᱨᱰᱤᱝ ᱟᱯᱞᱤᱠᱮᱥᱚᱱ ᱥᱚᱯᱷᱴᱣᱮᱭᱟᱨ᱾ ᱚᱱᱟ ᱜᱩᱜᱩᱞ ᱠᱨᱳᱢ ᱵᱚᱱ ᱪᱟᱞᱟᱜᱼᱟ᱾ ᱱᱚᱣᱟ ᱫᱚ ᱱᱮᱴ ᱠᱟᱱᱮᱠᱥᱚᱱ ᱜᱮ ᱯᱟᱲᱟᱜᱼᱟ, ᱣᱤᱫᱟᱣᱩᱴ ᱱᱮᱴ ᱛᱮ ᱵᱟᱭ ᱪᱟᱹᱞᱩᱜᱼᱟ᱾ ᱛᱚ ᱱᱚᱰᱮ ᱵᱚᱱ ᱚᱞᱟ Apowersoft, Apower, ᱱᱚᱜᱼᱚᱭ ᱯᱮ ᱦᱮᱡ ᱮᱱᱟ, ᱱᱚᱣᱟ ᱪᱮᱛᱟᱱ ᱨᱮᱯᱮ ᱠᱞᱤᱠᱟ᱾ ᱠᱞᱤᱠ ᱛᱟᱭᱚᱢ ᱜᱮ ᱟᱨ ᱱᱚᱜᱼᱚᱭ ᱦᱮᱡ ᱮᱱᱟ᱾ ᱱᱚᱰᱮ ᱢᱤᱫᱴᱟᱝ ᱥᱴᱟᱨᱴ ᱨᱮᱠᱚᱨᱰᱤᱝ ᱡᱚᱦᱚᱜ ᱢᱤᱫᱴᱟᱝ ᱞᱚᱧᱪ ᱰᱟᱣᱩᱱᱞᱳᱰ ᱠᱟᱛᱮ ᱤᱱᱥᱴᱚᱞ ᱯᱟᱲᱟᱜᱼᱟ᱾ ᱛᱚᱵᱮ ᱱᱚᱰᱮ ᱥᱴᱟᱨᱴ ᱨᱮᱠᱚᱨᱰᱤᱝ ᱞᱤᱧ ᱮᱦᱚᱵ ᱠᱮᱜᱼᱟ᱾ ᱱᱚᱜᱼᱚ ᱱᱚᱰᱮ ᱳᱯᱮᱱ, ᱱᱚᱰᱮ ᱢᱤᱫᱴᱟᱝ ᱞᱚᱧᱪᱤᱝᱚᱜᱼᱟ᱾ ᱱᱚᱜᱼᱚᱭ ᱤᱭᱟᱹᱭᱮᱱᱟ᱾ ᱱᱤᱛᱚᱜ ᱱᱚᱰᱮ ᱠᱷᱚᱱ ᱯᱮ ᱨᱮᱠᱚᱨᱰᱤᱝ ᱫᱟᱲᱮᱭᱟᱜᱼᱟ᱾ ᱱᱚᱰᱮ ᱱᱚᱜᱼᱚ ᱱᱚᱰᱮ ᱯᱷᱩᱞ ᱥᱠᱨᱤᱱ ᱟᱨ ᱨᱤᱡᱚᱱ ᱠᱷᱟᱱ ᱫᱚ ᱡᱟᱦᱟᱸ ᱛᱤᱱᱟᱹᱜ ᱮᱨᱤᱭᱟ ᱯᱮ ᱠᱷᱚᱡᱚᱜ ᱠᱟᱱᱟ ᱤᱱᱟᱹᱜ ᱯᱮ ᱨᱮᱠᱚᱨᱰᱤᱝ ᱫᱟᱲᱮᱭᱟᱜᱼᱟ᱾ ᱟᱨ ᱱᱚᱰᱮ ᱱᱟᱦᱟᱜ ᱞᱤᱧ ᱤᱭᱟᱹ ᱠᱮᱜᱼᱟ᱾ ᱛᱟᱨᱯᱚᱨᱮ ᱣᱮᱵ ᱠᱮᱢ ᱦᱚᱸᱵᱚᱱ ᱨᱮᱠᱚᱨᱰᱤᱝ ᱫᱟᱲᱮᱭᱟᱜᱼᱟ᱾ ᱱᱚᱜᱼᱚ ᱱᱚᱰᱮ ᱱᱚᱜᱼᱚ ᱛᱟᱨᱟ ᱦᱮᱡ ᱮᱱᱟ ᱣᱮᱵ ᱠᱮᱢ᱾ ᱱᱚᱣᱟ ᱡᱟᱦᱟᱸ ᱨᱮᱜᱮ ᱯᱮ ᱫᱚᱦᱚ ᱥᱟᱱᱟ ᱯᱮ ᱚᱸᱰᱮ ᱯᱮ ᱤᱭᱟᱹ ᱫᱟᱲᱮᱭᱟᱜᱼᱟ᱾ ᱱᱚᱣᱟ ᱯᱮ ᱧᱮᱞ ᱠᱮᱜᱼᱟ, ᱱᱚᱰᱮ ᱵᱚᱱ ᱚᱯᱷ ᱫᱟᱲᱮᱭᱟᱜᱼᱟ᱾ ᱛᱟᱨᱯᱚᱨᱮ ᱢᱟᱭᱠᱨᱳᱯᱷᱳᱱ ᱱᱚᱣᱟ ᱦᱚᱸᱯᱮ ᱤᱭᱟᱹ ᱫᱟᱲᱮᱭᱟᱜᱼᱟ᱾ ᱚᱱᱟ ᱛᱟᱭᱚᱢ ᱱᱤᱛᱚᱜ ᱨᱮᱠᱚᱨᱰᱤᱝ ᱱᱚᱰᱮ ᱥᱮᱴᱤᱝ ᱢᱮᱱᱟᱜᱼᱟ, ᱢᱳᱨ ᱥᱮᱴᱤᱝ ᱨᱮ ᱥᱮᱴᱤᱝ, ᱱᱚᱣᱟ ᱠᱚᱯᱮ ᱥᱮᱴᱤᱝ ᱫᱟᱲᱮᱭᱟᱜᱼᱟ᱾ ᱟᱹᱰᱤᱜᱟᱱ ᱯᱷᱤᱪᱟᱨᱥ ᱜᱮ ᱢᱮᱱᱟᱜᱼᱟ ᱱᱚᱰᱮ ᱦᱚᱸ, ᱟᱹᱰᱤ ᱱᱟᱯᱟᱭ ᱯᱮ ᱤᱭᱟᱹ ᱫᱟᱲᱮᱭᱟᱜᱼᱟ᱾ ᱱᱚᱣᱟ ᱥᱚᱨᱴᱠᱟᱴ ᱠᱤ ᱠᱚ ᱢᱮᱱᱟᱜᱼᱟ, ᱚᱠᱟ ᱯᱷᱳᱞᱰᱟᱨ ᱨᱮ ᱤᱭᱟᱹ ᱥᱟᱱᱟᱭᱮᱫ ᱯᱮᱭᱟ, ᱥᱮᱵᱷ ᱥᱟᱱᱟᱭᱮᱫ ᱯᱮᱭᱟ, ᱱᱚᱰᱮ ᱦᱚᱸᱯᱮ ᱥᱤᱞᱮᱠᱥᱚᱱ ᱫᱟᱲᱮᱭᱟᱜᱼᱟ᱾ ᱨᱮᱠᱚᱨᱰᱤᱝ ᱟᱨ ᱚᱱᱠᱟ ᱤᱭᱟᱹ ᱪᱮᱫ ᱠᱚ ᱢᱮᱱᱟ, ᱥᱮᱴᱤᱝ, ᱱᱚᱰᱮ ᱢᱟᱣᱩᱥ ᱥᱯᱮᱥᱟᱞ, ᱚᱰᱤᱭᱳ ᱠᱣᱟᱞᱤᱴᱤ, ᱴᱩᱞᱵᱟᱨ᱾ ᱱᱚᱣᱟ ᱯᱮ ᱧᱮᱞᱮᱫ ᱜᱮᱭᱟ᱾ ᱱᱤᱛᱚᱜ ᱱᱚᱰᱮ ᱠᱷᱚᱱ ᱵᱚᱱ ᱨᱮᱠᱚᱨᱰᱤᱝ ᱵᱚᱱ ᱮᱦᱚᱵᱟ᱾ ᱱᱚᱰᱮ ᱵᱚᱱ ᱨᱮᱠᱚᱨᱰ ᱵᱚᱱ ᱠᱞᱤᱠ ᱠᱮᱫ ᱠᱷᱟᱱ ᱜᱮ ᱱᱚᱜᱼᱚᱭ 1, 2, 3 ᱠᱟᱣᱩᱱᱴᱰᱟᱣᱩᱱ ᱴᱟᱭᱤᱢ ᱚᱱᱠᱟ ᱥᱴᱟᱨᱴᱚᱜᱼᱟ᱾ ᱛᱟᱨᱯᱚᱨᱮ ᱱᱚᱣᱟ ᱟᱹᱰᱤᱜᱟᱱ ᱟᱨᱦᱚᱸ ᱯᱷᱤᱪᱟᱨᱥ ᱢᱮᱱᱟᱜᱼᱟ, ᱱᱚᱣᱟ ᱱᱚᱛᱮ ᱨᱮᱵᱚᱱ ᱫᱚᱦᱚ ᱫᱟᱲᱮᱭᱟᱜᱼᱟ᱾ ᱟᱨ ᱱᱚᱰᱮ ᱢᱤᱫᱴᱟᱝ ᱱᱩᱠᱩ ᱠᱚ ᱟᱱᱚᱴ ᱠᱚᱦᱚᱸ ᱵᱚᱱ ᱤᱭᱟᱹ ᱫᱟᱲᱮᱭᱟᱠᱚᱣᱟ, ᱤᱫᱤ ᱫᱟᱲᱮᱭᱟᱵᱚᱱ᱾ ᱱᱚᱜᱼᱚ ᱱᱚᱣᱟ ᱠᱚᱵᱚᱱ ᱤᱭᱟᱹ ᱫᱟᱲᱮᱭᱟᱜᱼᱟ ᱱᱚᱝᱠᱟ᱾ ᱮᱨᱳ ᱠᱚ ᱱᱚᱝᱠᱟ ᱵᱚᱱ ᱤᱭᱟᱹ ᱫᱟᱲᱮᱭᱟᱠᱚᱣᱟ᱾ ᱟᱹᱰᱤᱜᱟᱱ ᱡᱤᱱᱤᱥ ᱜᱮ ᱢᱮᱱᱟᱜᱼᱟ᱾ ᱛᱟᱨᱯᱚᱨᱮ ᱱᱚᱣᱟ ᱦᱚᱸ ᱱᱚᱝᱠᱟ ᱵᱚᱱ ᱤᱭᱟᱹ ᱫᱟᱲᱮᱭᱟᱜᱼᱟ᱾ ᱟᱨ ᱢᱤᱫᱴᱟᱝ ᱱᱚᱰᱮ ᱱᱟᱦᱟᱜ ᱞᱤᱧ ᱚᱛᱟᱭᱮᱜᱼᱟ, ᱯᱟᱣᱟᱨ ᱯᱚᱭᱮᱱᱴ ᱞᱤᱧ ᱦᱚᱯᱚᱱᱮᱜᱼᱟ᱾ ᱱᱚᱰᱮ ᱵᱨᱟᱥ ᱠᱚ ᱮᱢᱟᱱ ᱠᱚ, ᱯᱮᱱ ᱠᱚ ᱮᱢᱟᱱ ᱠᱚ ᱢᱮᱱᱟᱜ ᱠᱚᱣᱟ, ᱱᱚᱣᱟ ᱚᱠᱟ ᱦᱚᱸᱯᱮ ᱚᱞ ᱫᱟᱲᱮᱭᱟᱜᱼᱟ᱾ ᱟᱹᱰᱤᱜᱟᱱ ᱡᱤᱱᱤᱥ ᱜᱮ ᱢᱮᱱᱟᱜᱼᱟ᱾ ᱛᱟᱭᱱᱚᱢ ᱱᱚᱰᱮ ᱯᱮ ᱥᱴᱚᱯᱟ᱾ ᱥᱴᱚᱯ ᱠᱮᱫ ᱠᱷᱟᱱ ᱱᱚᱝᱠᱟ ᱦᱤᱡᱩᱜᱼᱟ᱾ ᱛᱟᱨᱯᱚᱨᱮ ᱱᱚᱣᱟ ᱟᱹᱰᱤᱜᱟᱱ ᱟᱨᱦᱚᱸ ᱯᱷᱤᱪᱟᱨᱥ ᱢᱮᱱᱟᱜᱼᱟ᱾ ᱱᱚᱣᱟ ᱱᱚᱰᱮ ᱦᱤᱡᱩᱜᱼᱟ, ᱱᱚᱜᱼᱚ ᱱᱚᱰᱮ ᱯᱮ ᱥᱮᱵᱟ ᱱᱚᱰᱮ᱾ ᱟᱨ ᱱᱚᱰᱮ ᱥᱮᱵᱷ ᱵᱷᱤᱰᱤᱭᱳ ᱢᱤᱫᱴᱟᱝ, ᱱᱚᱜᱼᱚ ᱱᱚᱰᱮ ᱥᱮᱵᱷ ᱵᱷᱤᱰᱤᱭᱳ ᱯᱷᱟᱭᱤᱞ ᱠᱚᱦᱚᱸ ᱵᱚᱱ ᱤᱭᱟᱹ ᱫᱟᱲᱮᱭᱟᱠᱚᱣᱟ, ᱤᱫᱤ ᱫᱟᱲᱮᱭᱟᱠᱚᱣᱟ᱾ ᱯᱷᱳᱞᱰᱟᱨ᱾ ᱱᱚᱜᱼᱚ ᱱᱚᱰᱮ ᱥᱮᱵᱷ ᱠᱟᱛᱮ ᱱᱚᱣᱟ ᱠᱚᱵᱚᱱ ᱤᱭᱟᱹ ᱫᱟᱲᱮᱭᱟᱜᱼᱟ᱾ ᱟᱯᱮ ᱡᱟᱦᱟᱱᱟᱜ ᱯᱮ ᱤᱭᱟᱹ ᱟᱠᱟᱫ ᱚᱸᱰᱮ ᱤᱭᱟᱹ ᱛᱟᱦᱮᱱᱟ᱾ ᱟᱹᱞᱤᱧ ᱨᱮᱠᱚᱨᱰᱤᱝ ᱠᱟᱜ ᱱᱚᱰᱮ ᱵᱚᱱ ᱧᱮᱞ ᱫᱟᱲᱮᱭᱟᱜᱼᱟ ᱨᱮᱠᱚᱨᱰᱤᱝ᱾ ᱮᱨᱳ ᱠᱚ ᱱᱚᱝᱠᱟ ᱵᱚᱱ ᱤᱭᱟᱹ ᱫᱟᱲᱮᱭᱟᱜᱼᱟ᱾ ᱛᱟᱨᱯᱚᱨᱮ ᱱᱚᱣᱟ ᱟᱹᱰᱤᱜᱟᱱ ᱠᱚᱦᱚᱸ ᱵᱚᱱ, ᱟᱹᱰᱤᱜᱟᱱ ᱡᱤᱱᱤᱥ ᱜᱮ ᱢᱮᱱᱟᱜᱼᱟ᱾ ᱱᱚᱜᱼᱚᱭ ᱛᱟᱨᱟ ᱱᱚᱣᱟ ᱦᱚᱸ ᱱᱚᱝᱠᱟ ᱵᱚᱱ ᱤᱭᱟᱹ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱜᱼᱟ ᱜᱟᱛᱮ ᱠᱚ, ᱟᱨ ᱢᱤᱫᱴᱟᱝ ᱵᱚᱱ ᱧᱮᱞᱟ᱾ ᱚᱛᱟᱭᱮᱜᱼᱟ, ᱯᱟᱣᱟᱨ ᱯᱚᱭᱮᱱᱴ ᱞᱤᱧ, ᱱᱚᱣᱟ ᱯᱮ ᱵᱟᱨᱭᱟ ᱯᱮ ᱧᱮᱞ ᱠᱮᱫ ᱠᱤᱱᱟ᱾ ᱛᱚᱵᱮ ᱟᱨ ᱵᱟᱨᱭᱟ ᱯᱷᱨᱤ ᱜᱮ ᱱᱟᱦᱟᱜ, ᱚᱱᱟ ᱫᱚ ᱮᱢᱟᱱ ᱠᱚ, ᱯᱮᱱ ᱠᱚ ᱮᱢᱟᱱ ᱠᱚ ᱢᱮᱱᱟᱜ ᱠᱚᱣᱟ᱾ ᱱᱚᱣᱟ ᱵᱚᱱ ᱠᱞᱳᱡᱽ ᱫᱟᱲᱮᱭᱟᱜᱼᱟ᱾ ᱟᱹᱰᱤᱜᱟᱱ ᱡᱤᱱᱤᱥ ᱜᱮ ᱢᱮᱱᱟᱜᱼᱟ᱾ ᱛᱟᱭᱱᱚᱢ ᱱᱚᱰᱮ ᱯᱮ ᱱᱚᱣᱟ ᱵᱚᱱ ᱠᱞᱳᱡᱟ᱾ ᱠᱞᱳᱡᱽ ᱛᱟᱭᱚᱢ ᱱᱤᱛᱚᱜ ᱫᱚ ᱟᱨ ᱢᱤᱫᱴᱟᱝ ᱦᱩᱭᱩᱜ ᱠᱟᱱᱟ ᱢᱟᱭᱠᱨᱳᱥᱚᱯᱷᱴ 365 ᱟᱨ ᱵᱟᱝᱠᱷᱟᱱ 2019 ᱢᱟᱭᱠᱨᱳᱥᱚᱯᱷᱴ ᱚᱯᱷᱤᱥ ᱡᱟᱦᱟᱸᱭᱟᱜ ᱴᱷᱮᱱ ᱢᱮᱱᱟᱜᱼᱟ, ᱩᱱᱠᱩ ᱠᱚᱯᱮ ᱨᱮᱠᱚᱨᱰᱤᱝ ᱫᱟᱲᱮᱭᱟᱜᱼᱟ, 2019, 21 ᱮᱢᱟᱱ ᱠᱚ᱾ ᱛᱚ ᱡᱟᱦᱟᱸᱭ ᱴᱷᱮᱱ ᱢᱟᱭᱠᱨᱳᱥᱚᱯᱷᱴ 365 ᱢᱮᱱᱟᱜᱼᱟ ᱯᱟᱣᱟᱨ ᱯᱚᱭᱮᱱᱴ, ᱩᱱᱠᱩ ᱠᱚ ᱱᱚᱣᱟ ᱯᱮ ᱤᱭᱟᱹ ᱫᱟᱲᱮᱭᱟᱜᱼᱟ᱾ ᱱᱚᱰᱮ ᱟᱹᱞᱤᱧ ᱞᱤᱧ ᱪᱟᱞᱟᱜ ᱠᱟᱱᱟ, ᱱᱚᱜᱼᱚ ᱱᱚᱰᱮ ᱱᱚᱜᱼᱚ ᱱᱚᱰᱮ ᱢᱤᱫᱴᱟᱝ ᱤᱱᱥᱟᱨᱴ ᱴᱮᱵ ᱢᱮᱱᱟᱜᱼᱟ᱾ ᱤᱱᱥᱟᱨᱴ ᱴᱮᱵ ᱨᱮ ᱱᱚᱜᱼᱚ ᱱᱚᱰᱮ ᱨᱮᱠᱚᱨᱰ ᱢᱤᱫᱴᱟᱝ ᱢᱮᱱᱟᱜᱼᱟ᱾ ᱱᱚᱰᱮ, ᱱᱚᱜᱼᱚ ᱱᱚᱰᱮ ᱥᱠᱨᱤᱱ ᱨᱮᱠᱚᱨᱰ, ᱱᱚᱜᱼᱚ ᱱᱚᱰᱮ ᱥᱠᱨᱤᱱ ᱨᱮᱠᱚᱨᱰᱤᱝ, ᱱᱚᱰᱮ ᱠᱷᱚᱱ ᱯᱮ ᱨᱮᱠᱚᱨᱰᱤᱝ ᱫᱟᱲᱮᱭᱟᱜᱼᱟ᱾ ᱡᱩᱫᱤ ᱱᱚᱰᱮ ᱡᱟᱦᱟᱸᱭ ᱴᱷᱮᱱ ᱨᱮᱠᱚᱨᱰ ᱤᱭᱟᱹ ᱵᱟᱹᱱᱩᱜᱼᱟ, ᱱᱚᱜᱼᱚ ᱱᱚᱰᱮ ᱯᱷᱟᱭᱤᱞ ᱯᱮ ᱪᱟᱞᱟᱜᱼᱟ, ᱯᱷᱟᱭᱤᱞ ᱠᱷᱚᱱ ᱱᱚᱰᱮ ᱚᱯᱥᱚᱱ, ᱚᱯᱥᱚᱱ ᱨᱮ ᱱᱚᱰᱮ ᱱᱚᱜᱼᱚ ᱱᱚᱰᱮ ᱮᱰᱵᱷᱟᱱᱥ, ᱱᱚᱜᱼᱚ ᱱᱚᱰᱮ ᱠᱷᱚᱱ ᱚᱠᱟᱨᱮ ᱡᱩᱫᱤ ᱵᱟᱹᱱᱩᱜᱼᱟ, all command not in the ribbon, ᱱᱚᱰᱮ ᱠᱷᱚᱱ ᱦᱚᱸᱯᱮ ᱤᱭᱟᱹ ᱫᱟᱲᱮᱭᱟᱜᱼᱟ, ᱰᱤᱡᱟᱭᱤᱱ, ᱤᱱᱥᱟᱨᱴ, ᱱᱚᱜᱼᱚ ᱱᱚᱰᱮ ᱨᱮᱠᱚᱨᱰ, ᱱᱚᱣᱟ ᱪᱮᱠ ᱟᱱᱪᱮᱠ ᱡᱩᱫᱤ ᱛᱟᱦᱮᱸ ᱠᱚᱜᱼᱟ ᱱᱚᱜᱼᱚ ᱱᱚᱰᱮ, ᱮᱱᱠᱷᱟᱱ ᱫᱚ ᱦᱟᱸᱰᱮ ᱵᱟᱭ ᱦᱤᱡᱩᱜᱼᱟ ᱛᱟᱯᱮᱭᱟ᱾ ᱚᱸᱰᱮ ᱠᱷᱚᱱ ᱯᱮ ᱟᱹᱜᱩ ᱫᱟᱲᱮᱭᱟᱜᱼᱟ ᱱᱚᱜᱼᱚᱭ ᱥᱠᱨᱤᱱ ᱨᱮᱠᱚᱨᱰᱤᱝ᱾ ᱱᱚᱰᱮ ᱠᱷᱚᱱ ᱦᱚᱸᱯᱮ ᱨᱮᱠᱚᱨᱰᱤᱝ ᱫᱟᱲᱮᱭᱟᱜᱼᱟ᱾ ᱱᱚᱰᱮ ᱯᱮ ᱠᱞᱤᱠ ᱞᱮᱠᱷᱟᱱ ᱜᱮ ᱱᱚᱜᱼᱚᱭ ᱦᱤᱡᱩᱜᱼᱟ ᱱᱚᱜᱼᱚ ᱱᱚᱝᱠᱟ ᱚᱯᱥᱚᱱ, ᱥᱤᱞᱮᱠᱴ ᱮᱨᱤᱭᱟ᱾ ᱱᱚᱜᱼᱚ ᱱᱚᱰᱮ ᱱᱚᱝᱠᱟ ᱠᱟᱛᱮ ᱱᱚᱜᱼᱚ ᱱᱚᱝᱠᱟᱭᱟᱵᱚᱱ᱾ ᱟᱨ ᱱᱤᱛᱚᱜ ᱨᱮᱠᱚᱨᱰ, 1, 2, 3, ᱱᱚᱣᱟ ᱠᱟᱣᱩᱱᱴ ᱰᱟᱣᱩᱱ ᱴᱟᱭᱤᱢ ᱥᱴᱟᱨᱴᱚᱜᱼᱟ᱾ ᱱᱚᱰᱮ ᱪᱟᱹᱞᱩ ᱟᱠᱟᱱᱟ ᱨᱮᱠᱚᱨᱰᱤᱝ᱾ ᱱᱚᱰᱮ ᱪᱮᱛᱟᱱ ᱥᱮᱫ ᱱᱚᱝᱠᱟ ᱵᱚᱱ ᱤᱭᱟᱹᱭᱟ, ᱱᱚᱰᱮ ᱯᱚᱡᱽ ᱟᱵᱚᱱ, ᱟᱨ ᱵᱟᱝᱠᱷᱟᱱ ᱥᱴᱚᱯ ᱟᱵᱚᱱ᱾ ᱱᱚᱣᱟ ᱱᱚᱜᱼᱚᱭ ᱦᱮᱡ ᱮᱱᱟ ᱱᱚᱜᱼᱚ ᱱᱚᱰᱮ᱾ ᱱᱚᱣᱟ ᱛᱟᱭᱚᱢ ᱱᱚᱜᱼᱚ ᱱᱚᱰᱮ ᱦᱚᱸᱵᱚᱱ ᱮᱰᱤᱴᱤᱝ ᱫᱟᱲᱮᱭᱟᱜᱼᱟ᱾ ᱱᱚᱣᱟ ᱨᱮᱠᱚᱨᱰᱤᱝ ᱨᱮ ᱪᱟᱞᱟᱣ ᱠᱟᱛᱮ ᱱᱚᱰᱮ ᱮᱠᱥᱯᱳᱨᱴ ᱴᱩ ᱵᱷᱤᱰᱤᱭᱳ ᱭᱟᱵᱚᱱ, ᱮᱠᱥᱯᱳᱨᱴ ᱟᱵᱚᱱ᱾ ᱛᱚ ᱱᱚᱣᱟ ᱯᱮ ᱧᱮᱞ ᱠᱮᱜᱼᱟ, ᱟᱨ ᱰᱤᱞᱤᱴ ᱜᱤᱰᱤ ᱠᱟᱜ ᱠᱟᱱᱟᱞᱤᱧ᱾ ᱱᱚᱣᱟ ᱵᱚᱱ ᱧᱮᱞ ᱠᱮᱜᱼᱟ᱾ ᱟᱨ ᱢᱤᱫᱴᱟᱝ ᱟᱯᱞᱤᱠᱮᱥᱚᱱ ᱵᱚᱱ ᱧᱮᱞᱟ, ᱚᱱᱟ ᱦᱩᱭᱩᱜ ᱛᱚ ᱜᱟᱛᱮ ᱠᱚ, ᱟᱨ ᱢᱤᱫᱴᱟᱝ ᱦᱩᱭᱩᱜ ᱠᱟᱱᱟ ᱣᱤᱱᱰᱳᱡᱽ ᱠᱤ ᱯᱞᱟᱥ G ᱯᱮ ᱯᱨᱮᱥ ᱞᱮᱠᱷᱟᱱ ᱜᱮ ᱦᱤᱡᱩᱜᱼᱟ ᱣᱤᱱᱰᱳᱡᱽ Xbox ᱜᱮᱢ ᱨᱮᱠᱚᱨᱰᱚᱨ᱾ ᱱᱚᱰᱮ ᱠᱷᱚᱱ ᱟᱯᱮ ᱯᱮ ᱨᱮᱠᱚᱨᱰ ᱫᱟᱲᱮᱭᱟᱜᱼᱟ, ᱯᱟᱨᱴᱤᱠᱩᱞᱟᱨ ᱵᱨᱟᱣᱡᱟᱨ ᱟᱨ ᱵᱟᱝ ᱟᱯᱞᱤᱠᱮᱥᱚᱱ ᱯᱮ ᱨᱮᱠᱚᱨᱰ ᱫᱟᱲᱮᱭᱟᱜᱼᱟ᱾ ᱱᱚᱣᱟ ᱫᱚ ᱣᱤᱱᱰᱳᱡᱽ PC ᱨᱮ ᱤᱱᱵᱤᱞᱴ ᱛᱟᱦᱮᱱ ᱠᱟᱱᱟ᱾ ᱛᱚ ᱢᱤᱢᱤᱫᱴᱟᱝ ᱵᱨᱟᱣᱡᱟᱨ ᱟᱨ ᱵᱟᱝ ᱟᱯᱞᱤᱠᱮᱥᱚᱱ ᱠᱚ ᱤᱱᱴᱟᱨᱱᱮᱴ ᱠᱟᱱᱮᱠᱥᱚᱱ ᱠᱟᱛᱮᱫ ᱯᱮ ᱨᱮᱠᱚᱨᱰ ᱫᱟᱲᱮᱭᱟᱜᱼᱟ᱾ ᱜᱮᱢ ᱠᱚᱫᱚ ᱚᱱᱟ ᱦᱚᱸᱯᱮ ᱨᱮᱠᱚᱨᱰ ᱫᱟᱲᱮᱭᱟᱜᱼᱟ᱾ ᱡᱚᱠᱷᱚᱱ ᱢᱤᱢᱤᱫᱴᱟᱝ ᱵᱨᱟᱣᱡᱟᱨ ᱟᱨ ᱵᱟᱝ ᱣᱮᱵᱥᱟᱭᱤᱴ ᱪᱟᱞᱟᱣ ᱠᱟᱛᱮᱫ ᱯᱮ ᱨᱮᱠᱚᱨᱰ ᱥᱟᱱᱟ ᱯᱮᱭᱟ, ᱮᱱᱠᱷᱟᱱ ᱫᱚ ᱤᱱᱴᱟᱨᱱᱮᱴ ᱠᱟᱱᱮᱠᱥᱚᱱ ᱦᱩᱭᱩᱜᱼᱟ᱾ ᱱᱚᱰᱮ ᱠᱷᱚᱱ ᱦᱚᱸ ᱟᱹᱰᱤ ᱱᱟᱯᱟᱭ ᱵᱷᱤᱰᱤᱭᱳ ᱯᱮ ᱨᱮᱠᱚᱨᱰ ᱫᱟᱲᱮᱭᱟᱜᱼᱟ᱾ ᱨᱮᱠᱚᱨᱰ ᱠᱟᱛᱮ ᱱᱚᱰᱮ ᱯᱮ ᱧᱮᱞ ᱫᱟᱲᱮᱭᱟᱜᱼᱟ ᱥᱴᱚᱯ ᱠᱟᱛᱮ᱾ ᱛᱚ ᱱᱚᱣᱟ ᱦᱚᱸ ᱟᱹᱰᱤ ᱱᱟᱯᱟᱭ ᱟᱯᱞᱤᱠᱮᱥᱚᱱ ᱠᱟᱱᱟ᱾ ᱱᱚᱣᱟ ᱫᱚ ᱣᱤᱱᱰᱳᱡᱽ PC ᱨᱮᱜᱮ ᱛᱟᱦᱮᱸ ᱠᱚᱜ ᱠᱟᱱᱟ, ᱟᱨ ᱡᱩᱫᱤ ᱵᱟᱹᱱᱩᱜᱼᱟ ᱮᱱᱠᱷᱟᱱ ᱫᱚ ᱟᱯ ᱥᱴᱳᱨ ᱤᱭᱟᱹ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱱᱚᱰᱮ ᱱᱤᱛᱚᱜ ᱡᱟᱦᱟᱸ ᱯᱮ ᱧᱮᱞᱮᱫᱼᱟ, ᱱᱚᱣᱟ ᱱᱟᱦᱟᱜ ᱞᱤᱧ ᱨᱮᱠᱚᱨᱰᱤᱝ ᱠᱟᱜᱼᱟ᱾ ᱟᱹᱰᱤ ᱱᱟᱯᱟᱭ ᱨᱮᱠᱚᱨᱰᱤᱝᱟ ᱱᱚᱣᱟ ᱛᱮᱦᱚᱸ᱾ ᱨᱮᱠᱚᱨᱰ ᱢᱟᱲᱟᱝ ᱨᱮ ᱟᱯᱞᱤᱠᱮᱥᱚᱱ ᱢᱤᱫᱴᱟᱝ ᱳᱯᱮᱱ ᱦᱩᱭᱩᱜᱼᱟ, ᱟᱨ ᱵᱟᱝᱠᱷᱟᱱ ᱵᱨᱟᱣᱡᱟᱨ ᱠᱚ ᱳᱯᱮᱱ ᱯᱟᱲᱟᱜᱼᱟ᱾ ᱵᱤᱱᱟᱹ ᱳᱯᱮᱱ ᱛᱮ ᱵᱟᱭ ᱨᱮᱠᱚᱨᱰᱤᱝᱚᱜᱼᱟ᱾ ᱛᱚ ᱱᱚᱣᱟ ᱯᱮ ᱧᱮᱞ ᱠᱮᱜᱼᱟ᱾ ᱛᱚ ᱚᱱᱟ ᱛᱟᱭᱚᱢ ᱟᱨ ᱢᱤᱫᱴᱟᱝ ᱦᱩᱭᱩᱜ ᱠᱟᱱᱟ᱾ ᱛᱚ ᱟᱨ ᱢᱤᱫᱴᱟᱝ ᱦᱩᱭᱩᱜ ᱠᱟᱱᱟ, ᱟᱨ ᱢᱤᱫᱴᱟᱝ ᱟᱯᱞᱤᱠᱮᱥᱚᱱ, ᱚᱱᱟ ᱫᱚ ᱦᱩᱭᱩᱜ ᱠᱟᱱᱟ, ᱚᱱᱟ ᱦᱚᱸ ᱠᱨᱳᱢ ᱵᱨᱟᱣᱡᱟᱨ ᱨᱮ ᱪᱟᱞᱟᱣ ᱠᱟᱛᱮ ᱰᱟᱣᱩᱱᱞᱳᱰ ᱛᱟᱵᱚᱱ ᱯᱮ OBS studio. ᱚᱸᱰᱮ ᱞᱤᱧ ᱮᱱᱴᱟᱨ ᱠᱮᱜᱼᱟ᱾ ᱮᱱᱴᱟᱨ ᱛᱟᱭᱚᱢ ᱱᱚᱜᱼᱚ ᱱᱚᱰᱮ ᱦᱮᱡ ᱮᱱᱟ, ᱱᱚᱜᱼᱚᱭ ᱱᱚᱰᱮ ᱣᱤᱱᱰᱳᱡᱽ ᱞᱟᱹᱜᱤᱫ ᱠᱷᱟᱱ ᱣᱤᱱᱰᱳᱡᱽ ᱱᱚᱰᱮ ᱯᱮ ᱠᱞᱤᱠᱟ, ᱢᱮᱠ, ᱞᱤᱱᱚᱠᱥ ᱚᱯᱟᱨᱮᱴᱤᱝ ᱥᱤᱥᱴᱮᱢ᱾ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱟᱫᱚ ᱟᱹᱞᱤᱧ ᱫᱚᱞᱤᱧ ᱰᱟᱣᱩᱱᱞᱳᱰ ᱟᱠᱟᱫ, ᱚᱱᱟ ᱜᱮ ᱱᱟᱦᱟᱜ ᱞᱤᱧ ᱫᱮᱠᱷᱟᱣ ᱟᱯᱮᱭᱟ ᱪᱮᱫ ᱞᱮᱠᱟᱭ ᱠᱟᱹᱢᱤ ᱠᱟᱱᱟ᱾ ᱱᱚᱰᱮ ᱵᱚᱱ ᱧᱮᱞᱟ ᱱᱤᱛᱚᱜ OBS studio. ᱱᱚᱜᱼᱚ ᱱᱚᱝᱠᱟ ᱦᱤᱡᱩᱜᱼᱟ᱾ ᱱᱚᱰᱮ ᱠᱷᱚᱱ ᱱᱤᱛᱚᱜ ᱵᱚᱱ ᱚᱱᱟ ᱱᱟᱦᱟᱜ ᱞᱤᱧ ᱨᱤᱢᱩᱵᱷ ᱮᱜᱼᱟ᱾ ᱟᱹᱰᱤᱜᱟᱱ ᱡᱩᱫᱤ ᱯᱮ ᱢᱮᱱᱟ ᱱᱚᱣᱟ ᱨᱮᱭᱟᱜ ᱴᱳᱴᱟᱞ ᱵᱷᱤᱰᱤᱭᱳᱧ ᱵᱮᱱᱟᱣᱟ, ᱛᱚᱵᱮ ᱱᱟᱥᱮ ᱱᱟᱥᱮ ᱜᱮ ᱱᱟᱦᱟᱜ ᱤᱧ ᱤᱭᱟᱹ, ᱟᱹᱰᱤ ᱡᱷᱟᱹᱞ ᱟᱹᱰᱤ ᱢᱟᱨᱟᱝ ᱵᱷᱤᱰᱤᱭᱳ ᱵᱮᱱᱟᱜᱼᱟ᱾ ᱱᱚᱜᱼᱚ ᱱᱚᱰᱮ ᱯᱞᱟᱥ ᱨᱮᱯᱮ ᱧᱮᱞᱮᱜᱼᱟ, ᱯᱞᱟᱥ ᱟᱭᱠᱚᱱ ᱨᱮᱯᱮ ᱠᱞᱤᱠ ᱠᱷᱟᱱ ᱱᱚᱣᱟ ᱣᱤᱱᱰᱳ ᱠᱮᱯᱪᱟᱨ ᱱᱚᱰᱮ ᱯᱮ ᱳᱠᱮᱭᱟ᱾ ᱳᱠᱮ ᱠᱷᱟᱱ ᱜᱮ ᱦᱤᱡᱩᱜᱼᱟ, ᱱᱚᱰᱮ ᱟᱨ ᱫᱚᱦᱲᱟ ᱯᱮ ᱳᱠᱮᱭᱟ᱾ ᱵᱟᱭ ᱜᱟᱱ ᱞᱮᱱᱟ, ᱟᱨ ᱫᱚᱦᱲᱟ ᱵᱚᱱ ᱤᱭᱟᱹᱭᱟ, ᱱᱚᱣᱟ ᱵᱚᱱ ᱨᱤᱢᱩᱵᱷ ᱜᱤᱰᱤ ᱠᱟᱜᱼᱟ᱾ ᱤᱭᱟᱹ, ᱟᱨ ᱫᱚᱦᱲᱟ ᱵᱚᱱ ᱤᱭᱟᱹᱭᱟ, ᱯᱞᱟᱥ, ᱱᱚᱰᱮ ᱣᱤᱱᱰᱳ ᱠᱮᱯᱪᱟᱨ, ᱳᱠᱮ᱾ ᱱᱚᱜᱼᱚ ᱱᱚᱰᱮ ᱢᱟᱭᱠᱨᱳᱥᱚᱯᱷᱴ ᱯᱟᱣᱟᱨ ᱯᱚᱭᱮᱱᱴ ᱨᱮᱭᱟᱜ ᱯᱨᱮᱡᱮᱱᱴᱮᱥᱚᱱ ᱦᱚᱸ ᱵᱚᱱ ᱤᱭᱟᱹ ᱫᱟᱲᱮᱭᱟᱜᱼᱟ᱾ ᱱᱚᱜᱼᱚ ᱱᱚᱰᱮ ᱦᱮᱡ ᱮᱱᱟ᱾ ᱡᱟᱦᱟᱸ ᱛᱤᱱ ᱵᱷᱳᱨ ᱵᱟᱭ ᱦᱤᱡᱩᱜᱼᱟ, ᱱᱚᱣᱟ ᱵᱚᱱ ᱰᱤᱞᱤᱴ, ᱨᱤᱢᱩᱵᱷ ᱟᱵᱚᱱ, ᱟᱨ ᱫᱚᱦᱲᱟ ᱱᱚᱣᱟ ᱯᱞᱟᱥ ᱟᱭᱠᱚᱱ ᱠᱷᱚᱱ ᱟᱨᱦᱚᱸ ᱣᱤᱱᱰᱳ ᱠᱮᱯᱪᱟᱨ ᱵᱚᱱ ᱤᱭᱟᱹᱭᱟ᱾ ᱟᱨ ᱱᱚᱣᱟ ᱡᱟᱦᱟᱸ ᱯᱟᱣᱟᱨ ᱯᱚᱭᱮᱱᱴ, ᱱᱚᱣᱟ ᱫᱚ ᱟᱞᱚᱵᱚᱱ ᱢᱤᱱᱤᱢᱟᱭᱤᱡᱽ ᱢᱟ, ᱯᱩᱨᱟᱹ ᱵᱚᱱ ᱳᱯᱮᱱ ᱠᱟᱜ ᱢᱟ᱾ ᱱᱚᱰᱮ ᱳᱠᱮ, ᱱᱚᱜᱼᱚᱭ ᱦᱮᱡ ᱮᱱᱟ᱾ ᱱᱚᱰᱮ ᱱᱚᱣᱟ ᱦᱚᱸ ᱟᱨᱦᱚᱸ ᱵᱚᱱ ᱥᱮᱴᱤᱝ ᱫᱟᱲᱮᱭᱟᱜᱼᱟ᱾ ᱱᱚᱰᱮ ᱠᱮᱯᱪᱟᱨ ᱢᱮᱱᱟᱜᱼᱟ, ᱣᱤᱱᱰᱳᱡᱽ ᱠᱮᱯᱪᱟᱨ ᱨᱮ ᱨᱟᱭᱤᱴ ᱠᱞᱤᱠ ᱠᱟᱛᱮ ᱱᱚᱰᱮ ᱴᱨᱟᱱᱥᱯᱷᱚᱨᱢᱟᱨ, ᱱᱚᱰᱮ ᱯᱷᱤᱴ ᱴᱩ ᱥᱠᱨᱤᱱ, ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱚᱣᱟ ᱨᱮᱭᱟᱜ ᱡᱟᱦᱟᱸ ᱨᱮᱠᱚᱨᱰᱤᱝᱚᱜᱼᱟ, ᱟᱱᱤᱢᱮᱥᱚᱱ ᱯᱮᱱ, ᱱᱚᱰᱮ ᱵᱚᱱ ᱤᱭᱟᱹ ᱠᱟᱛᱮ ᱱᱚᱜᱼᱚ ᱱᱚᱰᱮ ᱥᱴᱟᱨᱴ ᱨᱮᱠᱚᱨᱰᱤᱝ ᱱᱟᱦᱟᱜ, ᱱᱚᱜᱼᱚ ᱱᱚᱰᱮ ᱵᱚᱱ ᱤᱭᱟᱹᱭᱟ, ᱥᱴᱟᱨᱴ ᱨᱮᱠᱚᱨᱰᱤᱝ᱾ ᱫᱚ ᱥᱴᱟᱨᱴ ᱮᱱᱟ, ᱨᱮᱠᱚᱨᱰᱤᱝ ᱮᱛᱚᱦᱚᱵ ᱮᱱᱟ᱾ ᱱᱤᱛᱚᱜ ᱫᱚ ᱯᱟᱣᱟᱨ ᱯᱚᱭᱮᱱᱴ ᱨᱮ ᱪᱟᱞᱟᱣ ᱠᱟᱛᱮ ᱡᱟᱦᱟᱱᱟᱜ ᱜᱮᱵᱚᱱ ᱤᱭᱟᱹᱭᱟ, ᱱᱚᱰᱮ ᱟᱹᱞᱤᱧ ᱞᱤᱧ ᱯᱞᱮᱭᱟ᱾ ᱟᱯᱮ ᱧᱮᱞ ᱠᱮᱜᱼᱟ᱾ ᱟᱨᱦᱚᱸ ᱚᱱᱠᱟᱜᱮ ᱟᱹᱰᱤ ᱜᱟᱱ ᱞᱤᱧ ᱵᱮᱱᱟᱣ ᱟᱠᱟᱫ ᱜᱮᱭᱟ᱾ ᱱᱩᱜᱼᱩ ᱱᱩᱭ ᱢᱤᱫᱴᱟᱝ ᱵᱚᱱ ᱯᱞᱮᱭᱟ᱾ ᱱᱚᱣᱟ ᱠᱚᱵᱚᱱ ᱯᱞᱮ ᱠᱮᱜᱼᱟ᱾ ᱟᱨ ᱱᱤᱛᱚᱜ ᱫᱚ ᱱᱚᱜᱼᱚ ᱱᱚᱰᱮ ᱟᱨ ᱫᱚᱦᱲᱟ ᱵᱚᱱ ᱤᱭᱟᱹᱭᱟ, ᱠᱞᱤᱠ ᱟᱵᱚᱱ, ᱠᱞᱤᱠ ᱛᱟᱭᱚᱢ ᱱᱚᱰᱮ ᱥᱴᱚᱯ ᱨᱮᱠᱚᱨᱰᱤᱝ᱾ ᱥᱴᱚᱯ ᱨᱮᱠᱚᱨᱰᱤᱝ ᱠᱷᱟᱱ ᱱᱚᱜᱼᱚᱭ ᱤᱭᱟᱹᱭᱮᱱᱟ᱾ ᱱᱤᱛᱚᱜ ᱫᱚ ᱱᱚᱰᱮ ᱵᱚᱱ ᱧᱮᱞ ᱫᱟᱲᱮᱭᱟᱜᱼᱟ᱾ ᱚᱠᱟᱨᱮ? ᱱᱚᱰᱮ ᱯᱷᱟᱭᱤᱞ ᱨᱮ ᱪᱟᱞᱟᱣ ᱠᱟᱛᱮ ᱥᱳ ᱨᱮᱠᱚᱨᱰᱤᱝ, ᱥᱳ ᱨᱮᱠᱚᱨᱰᱤᱝ, ᱱᱚᱜᱼᱚᱭ ᱱᱚᱰᱮ, ᱱᱚᱜᱼᱚᱭ ᱫᱚ ᱥᱴᱟᱨᱴ ᱮᱱᱟ, ᱨᱮᱠᱚᱨᱰᱤᱝ ᱮᱛᱚᱦᱚᱵ ᱮᱱᱟ᱾ ᱱᱤᱛᱚᱜ ᱫᱚ ᱯᱟᱣᱟᱨ ᱯᱚᱭᱮᱱᱴ ᱟᱯᱮ ᱧᱮᱞ ᱠᱮᱜᱼᱟ᱾ ᱩᱱᱤ ᱢᱤᱫᱴᱟᱝ ᱵᱚᱱ ᱯᱞᱮᱭᱟ᱾ ᱱᱚᱣᱟ ᱠᱚᱵᱚᱱ ᱯᱞᱮ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱛᱤᱱᱟᱹᱜ ᱱᱟᱯᱟᱭ ᱨᱮᱠᱚᱨᱰᱤᱝ ᱮᱱᱟ, OBS studio ᱛᱮᱦᱚᱸ ᱵᱚᱱ ᱨᱮᱠᱚᱨᱰᱤᱝ ᱫᱟᱲᱮᱭᱟᱜᱼᱟ᱾ ᱟᱨ ᱣᱮᱵ ᱠᱮᱢ ᱦᱚᱸ ᱱᱚᱰᱮ ᱵᱚᱱ ᱨᱮᱠᱚᱨᱰᱤᱝ ᱫᱟᱲᱮᱭᱟᱜᱼᱟ᱾ ᱱᱚᱰᱮ ᱚᱱᱟ ᱫᱚ ᱦᱩᱭᱩᱜ ᱠᱟᱱᱟ ᱱᱚᱣᱟ ᱵᱷᱤᱰᱤᱭᱳ ᱠᱮᱯᱪᱟᱨ ᱰᱤᱵᱷᱟᱭᱤᱥ᱾ ᱱᱚᱣᱟ ᱢᱤᱫᱴᱟᱝ ᱤᱧ ᱨᱤᱢᱩᱵᱷᱟ᱾ ᱨᱤᱢᱩᱵᱷ ᱠᱟᱛᱮᱱ ᱭᱮᱥ, ᱟᱨ ᱛᱷᱚᱲᱟ ᱱᱚᱰᱮ ᱯᱞᱟᱥ ᱟᱭᱠᱚᱱ ᱨᱮᱵᱚᱱ ᱠᱞᱤᱠᱟ, ᱵᱷᱤᱰᱤᱭᱳ ᱠᱮᱯᱪᱟᱨ ᱰᱤᱵᱷᱟᱭᱤᱥ, ᱱᱚᱰᱮ ᱳᱠᱮ᱾ ᱳᱠᱮ ᱛᱟᱭᱚᱢ ᱱᱚᱜᱼᱚ ᱱᱚᱰᱮ ᱣᱮᱵ ᱠᱮᱢ ᱦᱤᱡᱩᱜᱼᱟ᱾ ᱱᱚᱜᱼᱚᱭ ᱧᱮᱞ ᱠᱮᱜᱼᱟ ᱯᱮ, ᱱᱚᱣᱟ ᱱᱚᱰᱮ ᱵᱚᱱ ᱳᱠᱮ ᱟᱵᱚᱱ, ᱳᱠᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱨᱮᱜᱮ ᱫᱚᱦᱚ ᱥᱟᱱᱟ ᱯᱮ ᱚᱸᱰᱮ ᱯᱮ ᱫᱚᱦᱚ ᱫᱟᱲᱮᱭᱟᱜᱼᱟ ᱱᱚᱛᱮ ᱨᱮ᱾ ᱟᱨ ᱱᱚᱝᱠᱟ ᱮᱡᱩᱠᱮᱥᱚᱱ ᱟᱨ ᱵᱟᱝ ᱴᱤᱭᱩᱴᱳᱨᱤᱭᱟᱞ ᱵᱷᱤᱰᱤᱭᱳ ᱠᱚᱯᱮ ᱵᱮᱱᱟᱣ ᱫᱟᱲᱮᱭᱟᱜᱼᱟ᱾ ᱱᱚᱜᱼᱚᱭ ᱯᱮ ᱧᱮᱞᱮᱫ ᱛᱟᱵᱚᱱᱟ ᱛᱤᱱᱟᱹᱜ ᱱᱟᱯᱟᱭ᱾ ᱛᱚ ᱱᱚᱣᱟ ᱠᱚᱵᱚᱱ ᱤᱭᱟᱹᱭᱟ, ᱵᱷᱤᱰᱤᱭᱳ ᱠᱮᱯᱪᱟᱨ ᱰᱤᱵᱷᱟᱭᱤᱥ, ᱱᱚᱣᱟ ᱵᱚᱱ ᱨᱤᱢᱩᱵᱷᱟ᱾ ᱟᱨ ᱱᱚᱣᱟ ᱱᱟᱦᱟᱜ ᱚᱰᱤᱭᱳ ᱠᱮᱯᱪᱟᱨ, ᱱᱚᱣᱟ ᱠᱚᱦᱚᱸ ᱡᱚᱛᱚ ᱱᱚᱜᱼᱚ ᱱᱚᱰᱮ ᱯᱞᱟᱥ ᱟᱭᱠᱚᱱ ᱨᱮ ᱢᱮᱱᱟᱜᱼᱟ ᱡᱚᱛᱚ᱾ ᱱᱚᱰᱮᱧ ᱤᱭᱟᱹ ᱠᱮᱜᱼᱟ, ᱱᱚᱜᱼᱚ ᱱᱚᱰᱮ ᱯᱞᱟᱥ ᱟᱭᱠᱚᱱ ᱨᱮ ᱡᱚᱛᱚ ᱚᱰᱤᱭᱳ ᱟᱣᱩᱴᱯᱩᱴ, ᱤᱱᱯᱩᱴ, ᱱᱚᱣᱟ ᱠᱚ ᱡᱚᱛᱚ ᱵᱚᱱ ᱤᱭᱟᱹ ᱫᱟᱲᱮᱭᱟᱜᱼᱟ᱾ ᱛᱚ ᱥᱟᱱᱟᱢ ᱵᱚᱭᱦᱟ ᱢᱤᱥᱤ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱫᱚ ᱥᱟᱱᱟᱢ ᱠᱚ ᱡᱚᱦᱟᱨ᱾